ᱚᱱᱟ ᱫᱚ ᱥᱟᱹᱨᱤᱭᱟᱜ ᱪᱮᱫ ᱠᱟᱱᱟ, ᱚᱱᱟ ᱜᱷᱚᱴᱚᱱᱟ ᱦᱩᱱᱟᱹᱝ ᱩᱱᱠᱩ ᱠᱚ ᱯᱟᱸᱡᱟ ᱠᱮᱭᱟ᱾ ᱚᱱᱟ ᱫᱚ ᱵᱟᱠᱚ ᱯᱟᱸᱡᱟᱭᱮᱫᱼᱟ᱾ ᱪᱮᱛᱟᱱ ᱨᱮ ᱡᱟᱦᱟᱸ ᱜᱮᱠᱚ ᱧᱮᱞᱮᱫᱼᱟ, ᱟᱹᱣᱲᱤ ᱜᱮᱠᱚ ᱨᱚᱲᱮᱫ ᱠᱟᱱᱟ, ᱚᱱᱟ ᱨᱮᱭᱟᱜ ᱠᱳᱭ ᱯᱨᱚᱢᱟᱱ ᱵᱟᱹᱱᱩᱜᱼᱟ᱾ ᱥᱟᱱᱟᱢ ᱠᱚ ᱡᱚᱦᱟᱨ, ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱫᱮᱞᱟ ᱵᱚᱱ ᱛᱮᱦᱮᱧᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱫᱚᱦᱲᱟ ᱛᱮᱵᱚ ᱜᱟᱯᱟᱞᱢᱟᱨᱟᱜᱼᱟ, ᱡᱟᱦᱟᱸ ᱫᱚ ᱵᱮᱝᱜᱚᱞ ᱫᱤᱥᱚᱢ ᱩᱛᱛᱚᱨ ᱫᱤᱱᱟᱡᱽᱯᱩᱨ ᱨᱮᱱᱟᱜ ᱪᱟ ᱵᱟᱜᱟᱱ ᱵᱟᱵᱚᱫ ᱛᱮ, ᱪᱟ ᱵᱟᱜᱟᱱ ᱨᱮᱱᱟᱜ 70 ᱞᱟᱠᱷ ᱴᱟᱠᱟ ᱤᱫᱤ ᱠᱟᱛᱮ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱵᱮᱝᱜᱚᱞ ᱫᱤᱥᱚᱢ ᱩᱛᱛᱚᱨ ᱫᱤᱱᱟᱡᱽᱯᱩᱨ ᱪᱟ ᱵᱟᱜᱟᱱ ᱵᱟᱵᱚᱫ ᱠᱟᱛᱷᱟ ᱫᱚ ᱥᱳᱥᱟᱞ ᱢᱤᱰᱤᱭᱟ ᱛᱟᱞᱟ ᱠᱷᱚᱱ ᱜᱮᱵᱚ ᱟᱸᱡᱚᱢ ᱟᱠᱟᱫᱼᱟ ᱪᱮ ᱵᱚ ᱵᱟᱲᱟᱭ ᱟᱠᱟᱫᱼᱟ᱾ 70 ᱞᱟᱠᱷ ᱴᱟᱠᱟ ᱨᱮᱱᱟᱜ ᱜᱷᱟᱯᱞᱟ ᱦᱚᱸ ᱟᱸᱡᱚᱢ ᱟᱠᱟᱫᱼᱟ ᱵᱚ, ᱵᱟᱲᱟᱭ ᱟᱠᱟᱫᱼᱟ ᱵᱚ ᱥᱳᱥᱟᱞ ᱢᱤᱰᱤᱭᱟ ᱛᱟᱞᱟ ᱠᱷᱚᱱ ᱜᱮ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱤᱧᱟᱹᱜ ᱱᱚᱡᱚᱨ ᱟᱨ ᱤᱧᱟᱹᱜ ᱵᱟᱲᱟᱭ ᱛᱮᱫᱚ 70 ᱞᱟᱠᱷ ᱴᱟᱠᱟ ᱨᱮᱱᱟᱜ ᱥᱟᱹᱨᱤ ᱠᱟᱛᱷᱟ ᱱᱤᱛᱚᱜ ᱡᱟᱦᱟᱸ ᱛᱤᱱᱟᱹᱜ ᱯᱷᱮᱫᱮᱫ ᱯᱷᱤᱫᱽᱞᱤ ᱯᱟᱱᱛᱮ ᱚᱰᱚᱠ ᱠᱟᱛᱮ ᱨᱮᱦᱚᱸ ᱵᱟᱝ ᱯᱟᱹᱴᱩᱵ ᱚᱰᱚᱠ ᱟᱠᱟᱱᱟ ᱡᱮ 70 ᱞᱟᱠᱷ ᱴᱟᱠᱟ ᱨᱮᱱᱟᱜ ᱥᱟᱹᱨᱤ ᱠᱟᱛᱷᱟ ᱫᱚ ᱪᱮᱫ ᱠᱟᱱᱟ ᱢᱮᱱᱛᱮ᱾ ᱛᱚᱵᱮ 70 ᱞᱟᱠᱷ ᱴᱟᱠᱟ ᱨᱮᱱᱟᱜ ᱠᱟᱛᱷᱟ ᱢᱮᱱ ᱞᱮᱠᱷᱟᱱ ᱫᱚ ᱚᱱᱟ ᱤᱫᱤ ᱠᱟᱛᱮ ᱰᱷᱮᱨ ᱛᱮ ᱨᱟᱪᱟᱜ ᱨᱟᱯᱟᱪᱟᱜ, ᱵᱟᱹᱭᱨᱤ ᱵᱤᱵᱟᱹᱫ, ᱛᱩᱯᱩᱫ ᱛᱟᱯᱟᱢ ᱥᱳᱥᱟᱞ ᱢᱤᱰᱤᱭᱟ ᱛᱟᱞᱟ ᱠᱷᱚᱱ ᱰᱷᱮᱨ ᱵᱟᱹᱲᱛᱤ ᱜᱮ ᱧᱮᱞᱚᱜᱚᱜ ᱠᱟᱱᱟ᱾ ᱡᱟᱦᱟᱸ ᱫᱚ ᱥᱟᱞᱠᱷᱟᱱ ᱢᱩᱨᱢᱩ ᱡᱩᱫᱤ ᱢᱮᱱᱮᱜᱼᱟᱭ, ᱡᱟᱦᱟᱸ ᱛᱤᱱᱟᱹᱜ ᱮᱠᱥ ᱠᱟᱹᱢᱤᱭᱟᱹ ᱠᱚᱠᱚ ᱤᱫᱤ ᱠᱟᱜᱼᱟ, ᱮᱠᱥ ᱠᱟᱹᱢᱤᱭᱟᱹ ᱠᱚᱠᱚ ᱢᱮᱱᱮᱜᱼᱟ ᱥᱟᱞᱠᱷᱟᱱ ᱢᱩᱨᱢᱩ ᱨᱮᱱ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ ᱛᱟᱭᱚᱢ ᱫᱟᱨᱟᱢ ᱞᱮᱯᱷᱴ ᱦᱮᱱᱰ ᱨᱟᱭᱤᱴ ᱦᱮᱱᱰ, ᱩᱱᱠᱩ ᱠᱚᱜᱮ ᱱᱚᱣᱟ 70 ᱞᱟᱠᱷ ᱴᱟᱠᱟ ᱫᱚᱠᱚ ᱜᱷᱟᱯᱞᱟ ᱟᱠᱟᱫᱼᱟ, ᱪᱮ ᱩᱱᱠᱩ 70 ᱞᱟᱠᱷ ᱴᱟᱠᱟ ᱫᱚ ᱩᱱᱠᱩ ᱜᱮ ᱟᱠᱚᱣᱟᱜ ᱯᱚᱠᱮᱴ ᱨᱮᱠᱚ ᱥᱟᱢᱵᱟᱣ ᱟᱠᱟᱫᱼᱟ᱾ ᱱᱚᱝᱠᱟ ᱜᱮ ᱤᱧ ᱡᱩᱫᱤᱧ ᱢᱮᱱᱮᱜᱼᱟ ᱥᱟᱞᱠᱷᱟᱱ ᱢᱩᱨᱢᱩ ᱤᱫᱤ ᱟᱠᱟᱫᱼᱟ, ᱥᱟᱞᱠᱷᱟᱱ ᱢᱩᱨᱢᱩ ᱡᱩᱫᱤ ᱢᱮᱱᱟᱭ ᱤᱧ ᱜᱤᱧ ᱤᱫᱤ ᱟᱠᱟᱫᱼᱟ, ᱢᱮᱱᱠᱷᱟᱱ ᱚᱱᱟ ᱨᱮᱱᱟᱜ ᱥᱟᱹᱨᱤ ᱠᱟᱛᱷᱟ ᱯᱷᱮᱫᱮᱫ ᱯᱷᱤᱫᱽᱞᱤ ᱯᱟᱱᱛᱮ ᱯᱟᱸᱡᱟ ᱨᱮ ᱱᱤᱛᱚᱜ ᱦᱚᱨ ᱰᱟᱦᱟᱨ ᱟᱹᱰᱤ ᱠᱚᱢ ᱜᱮ ᱧᱮᱞᱚᱜ ᱠᱟᱱᱟ᱾ ᱢᱮᱱᱠᱷᱟᱱ ᱚᱱᱟ ᱨᱮᱱᱟᱜ ᱥᱚᱢᱟᱫᱷᱟᱱ ᱥᱚᱝᱥᱳᱫᱷᱚᱱ ᱵᱟᱝ ᱜᱮ ᱵᱟᱲᱟᱭ ᱟᱠᱟᱱᱟ ᱡᱮ ᱯᱩᱥᱴᱟᱹᱣ ᱥᱟᱺᱦᱤᱡ ᱥᱟᱹᱨᱤ ᱠᱟᱛᱷᱟ ᱫᱚ ᱪᱮᱫ ᱠᱟᱱᱟ ᱢᱮᱱᱛᱮ, ᱤᱧᱟᱹᱜ ᱱᱚᱡᱚᱨ, ᱤᱧᱟᱹᱜ ᱵᱟᱲᱟᱭ ᱛᱮ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱛᱚᱵᱮ 70 ᱞᱟᱠᱷ ᱴᱟᱠᱟ ᱠᱟᱛᱷᱟ ᱤᱫᱤ ᱠᱟᱛᱮ ᱡᱟᱦᱟᱸ ᱛᱤᱱᱟᱹᱜ ᱥᱳᱥᱟᱞ ᱢᱤᱰᱤᱭᱟ ᱛᱟᱞᱟᱨᱮ ᱠᱷᱚᱵᱚᱨ ᱯᱟᱥᱱᱟᱣ ᱞᱮᱱᱟ, ᱡᱟᱦᱟᱸ ᱫᱚ ᱤᱭᱩᱴᱩᱵᱟᱨ ᱠᱚᱠᱚ ᱥᱚᱫᱚᱨ ᱥᱟᱢᱟᱝ ᱞᱮᱫᱼᱟ ᱯᱟᱱᱛᱮ ᱚᱰᱚᱠ ᱠᱟᱛᱮ, ᱛᱚᱵᱮ ᱚᱱᱟ ᱤᱫᱤ ᱠᱟᱛᱮ ᱵᱟᱹᱭᱨᱤ ᱵᱤᱵᱟᱹᱫ ᱥᱟᱞᱠᱷᱟᱱ ᱢᱩᱨᱢᱩᱭ ᱛᱤᱸᱜᱩ ᱜᱟᱸᱰᱮᱭᱮᱱᱟ᱾ ᱡᱟᱦᱟᱸ ᱫᱚ ᱥᱟᱞᱠᱷᱟᱱ ᱢᱩᱨᱢᱩ ᱢᱮᱱᱮᱫᱼᱟ, ᱤᱭᱩᱴᱩᱵᱟᱨ ᱪᱮᱛᱟᱱ ᱨᱮ ᱠᱮᱥ FIR ᱦᱩᱭ ᱟᱠᱟᱱᱟ᱾ ᱥᱟᱞᱠᱷᱟᱱ ᱢᱩᱨᱢᱩᱣᱟᱜ ᱩᱫᱩᱜ ᱦᱚᱨ ᱫᱤᱥᱟᱹ ᱯᱟᱱᱛᱮ ᱯᱟᱸᱡᱟ, ᱱᱚᱣᱟ ᱫᱚ ᱤᱧᱟᱹᱜ ᱦᱤᱥᱟᱹᱵ ᱛᱮᱫᱚ ᱟᱹᱰᱤ ᱢᱟᱨᱟᱝ ᱵᱟᱹᱲᱤᱡ ᱜᱮᱭᱟ, ᱟᱹᱰᱤ ᱢᱟᱨᱟᱝ ᱠᱷᱟᱨᱟᱯ ᱜᱮᱭᱟ᱾ ᱛᱚᱵᱮ ᱱᱚᱣᱟ ᱤᱫᱤ ᱠᱟᱛᱮ ᱟᱯᱮ ᱪᱮᱫ ᱯᱮ ᱢᱮᱱᱟ ᱛᱟᱵᱚᱱᱟ? ᱥᱟᱞᱠᱷᱟᱱ ᱢᱩᱨᱢᱩ ᱡᱟᱦᱟᱸ FIR ᱠᱮᱜᱼᱟᱭ, ᱠᱮᱥ ᱠᱮᱜᱼᱟᱭ ᱤᱭᱩᱴᱩᱵᱟᱨ ᱪᱮᱛᱟᱱ ᱨᱮ, ᱱᱚᱣᱟ ᱫᱚ ᱛᱤᱱᱟᱹᱜ ᱵᱷᱟᱹᱜᱤ, ᱛᱤᱱᱟᱹᱜ ᱵᱩᱜᱤ ᱪᱮ ᱛᱤᱱᱟᱹᱜ ᱠᱷᱟᱨᱟᱯᱟ ᱢᱮᱱᱛᱮ? ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱱᱚᱣᱟ 70 ᱞᱟᱠᱷ ᱴᱟᱠᱟ ᱵᱟᱵᱚᱫ ᱤᱫᱤ ᱠᱟᱛᱮ ᱥᱮᱸᱜᱮᱞ ᱠᱟᱹᱢᱤᱭᱟᱹ ᱠᱚ ᱟᱹᱰᱤ ᱞᱮᱠᱟᱱ ᱠᱟᱛᱷᱟ ᱠᱚ ᱞᱟᱹᱭᱮᱜᱼᱟ, ᱡᱮ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱯᱮ ᱠᱟᱹᱢᱤ ᱠᱟᱱᱟ, ᱤᱭᱩᱴᱩᱵᱟᱨ ᱨᱮ ᱡᱟᱦᱟᱸ ᱛᱤᱱᱟᱹᱜ ᱯᱮ ᱠᱟᱹᱢᱤ ᱠᱟᱱ ᱛᱟᱵᱚᱱᱟ, ᱤᱭᱩᱴᱩᱵᱽ ᱪᱮᱱᱮᱞ ᱯᱮ ᱪᱟᱞᱟᱣᱮᱫ ᱛᱟᱵᱚᱱᱟ, ᱛᱚᱵᱮ 70 ᱞᱟᱠᱷ ᱴᱟᱠᱟ ᱪᱮ ᱪᱟ ᱵᱟᱜᱟᱱ ᱨᱮᱱᱟᱜ ᱥᱟᱹᱨᱤ ᱠᱟᱛᱷᱟ ᱯᱟᱱᱛᱮ ᱚᱰᱚᱠ ᱠᱟᱛᱮ ᱜᱮ ᱥᱳᱥᱟᱞ ᱢᱤᱰᱤᱭᱟ ᱛᱟᱞᱟᱛᱮ ᱡᱷᱟᱨᱟ ᱯᱟᱥᱱᱟᱣ ᱯᱮ᱾ ᱢᱮᱱᱠᱷᱟᱱ ᱢᱤᱫ ᱜᱚᱢᱠᱮ ᱢᱮᱱᱟᱜ ᱟᱠᱟᱫᱮᱭᱟ, ᱡᱟᱦᱟᱸ ᱫᱚ ᱟᱹᱰᱤ ᱢᱟᱨᱟᱝ ᱥᱤᱠᱷᱱᱟᱹᱛ, ᱟᱹᱰᱤ ᱢᱟᱨᱟᱝ ᱟᱹᱠᱤᱞᱟᱱ ᱦᱚᱲ ᱞᱮᱠᱟ ᱧᱮᱞᱚᱜ ᱠᱟᱱᱟ᱾ ᱛᱚᱵᱮ ᱟᱡᱟᱜ ᱵᱚᱦᱚᱜ ᱨᱮ ᱟᱹᱠᱤᱞ ᱩᱭᱦᱟᱹᱨ ᱢᱮᱱᱟᱜᱼᱟ ᱪᱮ ᱵᱟᱝᱟ, ᱚᱱᱟ ᱫᱚ ᱟᱯᱮ ᱜᱮ ᱦᱟᱸᱜ ᱛᱟᱵᱚᱱ ᱵᱤᱪᱟᱹᱨ ᱛᱟᱵᱚᱱ ᱯᱮ᱾ ᱛᱚᱵᱮ ᱱᱩᱠᱩ ᱯᱮ ᱧᱮᱞᱮᱫ ᱠᱚ ᱛᱟᱵᱚᱱᱟ, ᱱᱩᱠᱩ ᱯᱮ ᱦᱚᱲ, ᱯᱮ ᱦᱚᱲ ᱵᱷᱤᱛᱨᱤ ᱨᱮ ᱡᱟᱦᱟᱸ ᱛᱟᱞᱟᱨᱮ ᱢᱮᱱᱟᱜ ᱟᱠᱟᱫᱮᱭᱟ ᱜᱚᱢᱠᱮ, ᱱᱩᱭ ᱜᱮ ᱩᱱᱠᱩ ᱤᱭᱩᱴᱩᱵᱟᱨ ᱪᱮᱛᱟᱱ ᱨᱮᱦᱚᱸ ᱠᱷᱟᱴᱚ ᱢᱟᱪᱷᱟ ᱠᱟᱛᱷᱟ ᱛᱮ ᱟᱹᱰᱤ ᱢᱟᱨᱟᱝ ᱠᱟᱛᱷᱟᱭ ᱞᱟᱹᱭ ᱥᱚᱫᱚᱨ ᱥᱟᱢᱟᱝ ᱠᱟᱜᱼᱟ, ᱡᱟᱦᱟᱸ ᱫᱚᱭ ᱢᱮᱱ ᱟᱠᱟᱫᱼᱟ, ᱤᱭᱩᱴᱩᱵᱟᱨ ᱠᱚ ᱪᱮ ᱡᱟᱦᱟᱸ ᱛᱤᱱᱟᱹᱜ ᱠᱷᱚᱵᱚᱨᱤᱭᱟᱹ ᱠᱚ ᱢᱮᱱᱟᱜ ᱟᱠᱟᱫ ᱯᱮ ᱛᱟᱵᱚᱱᱟ, ᱯᱟᱥᱱᱟᱣᱮᱫ ᱛᱟᱵᱚᱱᱟ ᱯᱮ ᱤᱭᱩᱴᱩᱵᱽ ᱨᱮ, ᱛᱚᱵᱮ ᱡᱟᱦᱟᱸ ᱯᱮ ᱯᱟᱥᱱᱟᱣᱟ, ᱚᱱᱟ ᱨᱮᱱᱟᱜ ᱥᱟᱹᱨᱤ ᱠᱟᱛᱷᱟ ᱵᱟᱲᱟᱭ ᱟᱨ ᱵᱩᱡᱷᱟᱹᱣ ᱠᱟᱛᱮ ᱜᱮ ᱥᱳᱥᱟᱞ ᱢᱤᱰᱤᱭᱟ ᱛᱟᱞᱟ ᱨᱮᱫᱚ ᱟᱲᱟᱜ ᱛᱟᱵᱚᱱ ᱯᱮ᱾ ᱱᱚᱣᱟ ᱠᱟᱛᱷᱟ ᱱᱩᱭ ᱟᱹᱰᱤ ᱫᱟᱢᱟᱱ ᱠᱟᱛᱷᱟᱭ ᱞᱟᱹᱭ ᱟᱠᱟᱫ ᱛᱟᱵᱚᱱᱟ ᱜᱚᱢᱠᱮ᱾ ᱛᱚᱵᱮ ᱱᱩᱭ ᱜᱚᱢᱠᱮ ᱩᱱᱟᱹᱜ ᱟᱹᱠᱤᱞᱟᱱᱟᱭ, ᱩᱱᱟᱹᱜ ᱮ ᱩᱭᱦᱟᱹᱨᱟᱱᱟ, ᱩᱱᱟᱹᱜ ᱮ ᱵᱩᱫᱷᱤᱭᱟᱱᱟ ᱢᱮᱱᱛᱮ ᱟᱯᱮ ᱵᱟᱯᱮ ᱩᱭᱦᱟᱹᱨ ᱫᱟᱲᱮᱭᱟᱜᱼᱟ, ᱡᱟᱦᱟᱸ ᱫᱚ ᱟᱹᱰᱤ ᱠᱷᱟᱴᱚ ᱥᱚᱢᱚᱭ ᱨᱮ ᱟᱹᱰᱤ ᱢᱟᱨᱟᱝ ᱯᱚᱭᱮᱱᱴ ᱮ ᱞᱟᱹᱭ ᱟᱠᱟᱫᱼᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱟᱸᱡᱚᱢ ᱞᱮᱜᱮ ᱵᱚ ᱟᱡᱟᱜ ᱩᱯᱨᱩᱢ, ᱤᱱᱟᱹ ᱯᱚᱨᱮ ᱟᱡ ᱪᱮᱫ ᱮ ᱢᱮᱱ ᱟᱠᱟᱫᱼᱟ ᱟᱨ ᱤᱧᱟᱹᱜ ᱩᱭᱦᱟᱹᱨ ᱪᱮᱫ ᱠᱟᱱᱟ ᱱᱚᱣᱟ ᱤᱫᱤ ᱠᱟᱛᱮ ᱟᱯᱮ ᱥᱟᱱᱟᱢ ᱠᱚ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ ᱟᱨ ᱟᱸᱡᱚᱢ ᱯᱩᱨᱟᱹᱣ ᱠᱟᱛᱮ ᱪᱟᱞᱟᱜ ᱛᱟᱵᱚᱱ ᱯᱮ᱾ ᱛᱚᱵᱮ ᱫᱮᱞᱟ ᱵᱚᱱ ᱱᱩᱭ ᱜᱚᱢᱠᱮᱭᱟᱜ ᱩᱯᱨᱩᱢ ᱵᱚ ᱟᱸᱡᱚᱢᱟ ᱟᱨ ᱱᱩᱭᱟᱜ ᱩᱭᱦᱟᱹᱨ ᱛᱟᱭ ᱪᱮᱫ ᱠᱟᱱᱟ ᱚᱱᱟ ᱜᱮᱵᱚ ᱟᱸᱡᱚᱢᱟ᱾ ᱟᱫᱚ ᱢᱟ ᱜᱚᱢᱠᱮ, ᱞᱟᱹᱭ ᱛᱟᱵᱚᱱ ᱵᱤᱱ ᱟᱹᱵᱤᱱᱟᱜ ᱠᱷᱟᱴᱚ ᱢᱟᱪᱷᱟᱛᱮ ᱟᱹᱵᱤᱱᱟᱜ ᱩᱯᱨᱩᱢ᱾ ᱤᱧᱟᱹᱜ ᱧᱩᱛᱩᱢ ᱥᱚᱦᱚᱱ ᱦᱮᱢᱵᱨᱚᱢ᱾ ᱤᱧ ᱫᱚ ᱟᱥᱟᱢ ᱯᱚᱱᱚᱛ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱟᱥᱟᱢ ᱯᱚᱱᱚᱛ ᱢᱩᱞ ᱢᱟᱹᱡᱷᱤ ᱯᱨᱮᱥᱤᱰᱮᱱᱴ ᱠᱟᱹᱱᱟᱹᱧ᱾ ᱡᱟᱦᱟᱸ ᱛᱚᱵᱮ ᱱᱚᱜᱼᱚᱭ ᱩᱯᱨᱩᱢ ᱢᱟᱯᱮ ᱟᱸᱡᱚᱢ ᱠᱮᱫ ᱜᱮ ᱛᱟᱵᱚᱱᱟ᱾ ᱱᱩᱭ ᱜᱚᱢᱠᱮ ᱜᱮ ᱱᱚᱣᱟ ᱠᱟᱛᱷᱟᱭ ᱢᱮᱱ ᱟᱠᱟᱫᱼᱟ, ᱚᱠᱟ ᱞᱮᱠᱟᱭ ᱢᱮᱱ ᱟᱠᱟᱫᱼᱟ, ᱚᱱᱟ ᱦᱚᱸᱵᱚ ᱟᱸᱡᱚᱢ ᱧᱚᱜ ᱞᱮᱜᱮ᱾ ᱟᱫᱚ ᱢᱟᱥᱮ ᱜᱚᱢᱠᱮ, ᱟᱹᱵᱤᱱᱟᱜ ᱜᱟᱹᱦᱤᱨ ᱩᱭᱦᱟᱹᱨ ᱛᱟᱵᱚᱱ ᱪᱮᱫ ᱠᱟᱱᱟ? ᱥᱳᱥᱟᱞ ᱢᱤᱰᱤᱭᱟ ᱛᱟᱞᱟᱨᱮ ᱡᱟᱦᱟᱸ ᱛᱤᱱᱟᱹᱜ ᱠᱷᱚᱵᱚᱨ ᱠᱚ ᱯᱟᱥᱱᱟᱣᱮᱫᱼᱟ, ᱱᱩᱠᱩ ᱵᱟᱵᱚᱛ ᱟᱹᱵᱤᱱᱟᱜ ᱯᱩᱥᱴᱟᱹᱣ ᱥᱟᱺᱦᱤᱡ ᱚᱯᱤᱱᱤᱭᱚᱱ, ᱟᱹᱵᱤᱱᱟᱜ ᱚᱱᱛᱚᱨ ᱨᱮᱱᱟᱜ ᱨᱟᱭ, ᱚᱱᱛᱚᱨ ᱩᱡᱟᱹᱲ ᱟᱛᱮ ᱞᱟᱹᱭ ᱟᱠᱚ ᱵᱤᱱ ᱫᱤᱥᱚᱢ ᱦᱚᱲ ᱠᱚ, ᱪᱮ ᱤᱭᱩᱴᱩᱵᱟᱨ ᱠᱚ ᱠᱟᱛᱷᱟ ᱠᱚ ᱟᱸᱡᱚᱢᱟ, ᱡᱟᱦᱟᱸ ᱛᱤᱱᱟᱹᱜ ᱦᱤᱡᱩᱜ ᱠᱟᱱ ᱫᱤᱱ ᱨᱮ ᱥᱟᱹᱨᱤ ᱠᱟᱛᱷᱟ ᱯᱟᱱᱛᱮ ᱯᱟᱸᱡᱟ ᱠᱟᱛᱮ ᱮᱱᱟᱝ ᱜᱮ ᱥᱳᱥᱟᱞ ᱢᱤᱰᱤᱭᱟ ᱛᱟᱞᱟ ᱨᱮᱠᱚ ᱠᱷᱚᱵᱚᱨ ᱠᱚ ᱯᱟᱥᱱᱟᱣ ᱢᱟ᱾ ᱛᱚᱵᱮ ᱢᱟ, ᱟᱢ ᱱᱚᱣᱟ ᱤᱫᱤ ᱠᱟᱛᱮ ᱪᱮᱫ ᱮᱢ ᱢᱮᱛᱟ ᱠᱚ ᱛᱟᱵᱚᱱᱟ, ᱟᱢ ᱞᱟᱹᱭ ᱛᱟᱵᱚᱱ ᱢᱮ᱾ ᱯᱨᱚᱢᱟᱱ ᱢᱮᱱᱟᱜ ᱠᱷᱟᱱ ᱚᱱᱟ ᱠᱚ ᱥᱚᱫᱚᱨ ᱢᱟ᱾ ᱚᱱᱟ ᱡᱩᱫᱤ ᱚᱱᱠᱟ ᱠᱟᱱᱟ, ᱮᱸᱰᱮᱠᱷᱟᱱ ᱚᱱᱟ ᱟᱞᱮ ᱟᱸᱜᱚᱪ ᱞᱟᱹᱜᱤᱫ ᱞᱮ ᱴᱷᱤᱠ ᱜᱮᱭᱟ᱾ ᱠᱤᱱᱛᱩ ᱯᱨᱚᱢᱟᱱ ᱦᱚᱸ ᱵᱟᱹᱱᱩᱜᱼᱟ, ᱠᱷᱟᱹᱞᱤ ᱢᱤᱫ ᱦᱚᱲ ᱵᱮᱼᱟᱹᱣᱲᱤᱭᱟᱜ ᱛᱮᱢ ᱵᱚᱫᱱᱟᱢ ᱜᱤᱰᱤ ᱠᱟᱭᱟ᱾ ᱛᱚᱵᱮ ᱱᱚᱜᱼᱚᱭ ᱱᱩᱭ ᱜᱚᱢᱠᱮᱭᱟᱜ ᱢᱚᱪᱟ ᱟᱲᱟᱝ ᱠᱷᱚᱱ ᱱᱚᱣᱟ ᱠᱟᱛᱷᱟ ᱯᱮ ᱟᱸᱡᱚᱢ ᱠᱮᱫ ᱛᱟᱵᱚᱱᱟ ᱡᱮ ᱥᱟᱹᱨᱤ ᱠᱟᱛᱷᱟ ᱵᱩᱴᱟᱹ ᱵᱟᱲᱟᱭ ᱠᱟᱛᱮ ᱮᱱᱟᱝ ᱥᱳᱥᱟᱞ ᱢᱤᱰᱤᱭᱟ ᱛᱟᱞᱟᱨᱮ ᱠᱷᱚᱵᱚᱨ ᱯᱟᱥᱱᱟᱣ ᱯᱮ, ᱡᱟᱦᱟᱸ ᱫᱚ ᱥᱟᱞᱠᱷᱟᱱ ᱢᱩᱨᱢᱩ ᱵᱚᱫᱱᱟᱢ ᱠᱷᱟᱹᱞᱤ ᱢᱟᱹᱞᱤ ᱛᱮ ᱵᱚᱫᱱᱟᱢ ᱦᱩᱭᱩᱜ ᱠᱟᱱᱟ, ᱱᱚᱣᱟ ᱠᱟᱛᱷᱟ ᱟᱡ ᱮ ᱢᱮᱱ ᱟᱠᱟᱫᱼᱟ᱾ ᱢᱮᱱᱠᱷᱟᱱ ᱟᱯᱮ ᱯᱮ ᱟᱸᱡᱚᱢ ᱠᱮᱫ ᱜᱮ ᱛᱟᱵᱚᱱᱟ, ᱱᱩᱭ ᱠᱷᱟᱴᱚ ᱢᱟᱪᱷᱟᱛᱮ ᱛᱤᱱᱟᱹᱜ ᱫᱟᱢᱟᱱ ᱠᱟᱛᱷᱟᱭ ᱞᱟᱹᱭ ᱠᱮᱜᱼᱟ, ᱛᱤᱱᱟᱹᱜ ᱥᱟᱨᱦᱟᱣ ᱞᱮᱠᱟᱱ ᱠᱟᱛᱷᱟ ᱞᱟᱹᱭ ᱠᱮᱜᱼᱟ᱾ ᱱᱩᱭ ᱥᱟᱞᱠᱷᱟᱱᱤᱡ ᱪᱮᱞᱟ ᱜᱚᱢᱠᱮ ᱫᱚ, ᱱᱩᱭ ᱫᱚ ᱟᱡ ᱦᱚᱸ ᱯᱩᱥᱴᱟᱹᱣ ᱥᱟᱺᱦᱤᱡ ᱫᱚ ᱵᱟᱭ ᱵᱟᱲᱟᱭᱟ ᱪᱮ ᱯᱷᱤᱞᱰ ᱛᱮ ᱵᱟᱭ ᱥᱮᱴᱮᱨ ᱟᱠᱟᱱᱟ, ᱱᱩᱭ ᱦᱚᱸ ᱥᱟᱹᱨᱤ ᱠᱟᱛᱷᱟ ᱫᱚ ᱵᱟᱭ ᱵᱟᱲᱟᱭᱟ ᱡᱮ ᱪᱮᱫ ᱠᱟᱱᱟ ᱢᱮᱱᱛᱮ᱾ ᱢᱮᱱᱠᱷᱟᱱ ᱱᱩᱭ ᱦᱚᱸ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱ ᱠᱟᱹᱢᱤᱭᱟᱹ ᱠᱚ, ᱱᱩᱠᱩ ᱡᱟᱦᱟᱸ ᱛᱤᱱᱟᱹᱜ ᱪᱮᱞᱟ ᱠᱚᱠᱚ ᱢᱮᱱᱮᱜᱼᱟ, ᱚᱱᱟ ᱠᱟᱛᱷᱟ ᱜᱮ ᱱᱩᱭ ᱯᱚᱭᱮᱱᱴ ᱦᱚᱸᱭ ᱥᱟᱵ ᱨᱟᱠᱟᱵ ᱟᱠᱟᱫᱼᱟ᱾ ᱡᱟᱦᱟᱸᱭ ᱫᱚ ᱢᱮᱱᱮᱜᱼᱟ ᱥᱟᱹᱨᱤ ᱠᱟᱛᱷᱟ ᱵᱟᱲᱟᱭ ᱞᱮᱯᱮ, ᱢᱮᱱᱠᱷᱟᱱ ᱱᱩᱭ ᱥᱟᱹᱨᱤ ᱠᱟᱛᱷᱟ ᱫᱚ ᱟᱠᱚᱨᱮᱱ ᱪᱮᱞᱟ ᱜᱮ, ᱟᱠᱚᱨᱮᱱ ᱛᱩᱨ ᱨᱮᱱ ᱦᱚᱲ ᱜᱮ, ᱟᱠᱚ ᱥᱚᱢᱟᱡᱽ ᱨᱮᱱ ᱦᱚᱲ ᱜᱮ ᱯᱷᱳᱱ ᱛᱮᱠᱚ ᱞᱟᱹᱭ ᱟᱠᱟᱫᱮᱭᱟ, ᱱᱚᱣᱟ ᱨᱮᱱᱟᱜ ᱵᱮᱯᱟᱨ, ᱱᱚᱣᱟ ᱨᱮᱱᱟᱜ ᱢᱮᱴᱟᱨ ᱫᱚ ᱱᱚᱝᱠᱟ ᱟᱠᱟᱱᱟ᱾ ᱢᱮᱱᱠᱷᱟᱱ ᱱᱩᱭ ᱦᱚᱸ ᱵᱩᱴᱟᱹ ᱥᱟᱺᱦᱤᱡ ᱫᱚ ᱵᱟᱭ ᱵᱟᱲᱟᱭᱟ ᱡᱮ ᱩᱱᱠᱩ ᱯᱮᱱᱮ ᱦᱚᱲ ᱡᱟᱦᱟᱸ ᱠᱚ ᱧᱩᱛᱩᱢᱮᱫ ᱠᱚᱣᱟ, ᱚᱠᱚᱭ ᱧᱩᱛᱩᱢᱮᱫ ᱠᱚᱣᱟᱭ, ᱚᱠᱚᱭ ᱠᱚ ᱴᱟᱠᱟ ᱠᱚ ᱤᱫᱤ ᱟᱠᱟᱫᱼᱟ, ᱢᱟᱥᱮ ᱟᱹᱵᱤᱱᱟᱜ ᱢᱚᱪᱟ ᱠᱷᱚᱱ ᱞᱟᱹᱭ ᱛᱟᱵᱚᱱ ᱵᱤᱱ᱾ ᱱᱩᱭ ᱜᱚᱢᱠᱮ ᱪᱮᱫ ᱞᱮᱠᱟᱭ ᱞᱟᱹᱭ ᱟᱠᱟᱫᱼᱟ, ᱚᱠᱚᱭ ᱦᱚᱲ ᱠᱚ ᱧᱩᱛᱩᱢ ᱟᱠᱟᱫ ᱠᱚᱣᱟ, ᱩᱱᱠᱩᱣᱟᱜ ᱧᱩᱛᱩᱢ ᱦᱚᱸ ᱟᱡᱟᱜ ᱢᱚᱪᱟ ᱠᱷᱚᱱ ᱜᱮ ᱵᱩᱴᱟᱹ ᱥᱟᱺᱦᱤᱡ ᱵᱚ ᱟᱸᱡᱚᱢᱟ᱾ ᱫᱩᱨᱜᱟᱹ ᱢᱩᱨᱢᱩ, ᱞᱚᱯᱥᱟ ᱦᱟᱸᱥᱫᱟ ᱟᱨ ᱥᱚᱨᱠᱟᱨ ᱢᱩᱨᱢᱩ, ᱱᱩᱠᱩ ᱯᱮᱱᱮ ᱦᱚᱲ᱾ ᱛᱚᱵᱮ ᱱᱚᱜᱼᱚᱭ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱱᱩᱭ ᱜᱚᱢᱠᱮᱭᱟᱜ ᱢᱚᱪᱟ ᱟᱲᱟᱝ ᱠᱷᱚᱱ ᱟᱣᱟᱡᱽ ᱯᱮ ᱟᱸᱡᱚᱢ ᱠᱮᱫ ᱛᱟᱵᱚᱱᱟ, ᱯᱩᱥᱴᱟᱹᱣ ᱥᱟᱺᱦᱤᱡ, ᱵᱩᱴᱟᱹ ᱥᱟᱺᱦᱤᱡ ᱯᱮ ᱴᱷᱤᱠᱟᱹ ᱠᱮᱫ ᱛᱟᱵᱚᱱᱟ, ᱡᱟᱦᱟᱸ ᱫᱚ ᱮᱠᱥ ᱠᱟᱹᱢᱤᱭᱟᱹ ᱥᱟᱞᱠᱷᱟᱱ ᱢᱩᱨᱢᱩ ᱨᱮᱱ ᱥᱚᱝᱜᱚᱴᱷᱚᱱ ᱠᱷᱚᱱ ᱮᱠᱥ ᱠᱟᱹᱢᱤᱭᱟᱹ ᱡᱟᱦᱟᱸ ᱯᱮ ᱦᱚᱲ ᱢᱮᱱᱟᱜ ᱟᱠᱟᱫ ᱠᱚᱣᱟ, ᱱᱩᱠᱩ ᱜᱮ ᱚᱱᱟ ᱯᱩᱭᱥᱟᱹ ᱫᱚᱠᱚ ᱤᱫᱤ ᱟᱠᱟᱫᱼᱟ, ᱡᱟᱦᱟᱸ ᱫᱚ 70 ᱞᱟᱠᱷ ᱴᱟᱠᱟ ᱨᱮᱱᱟᱜ ᱜᱷᱟᱯᱞᱟ ᱫᱚ ᱩᱱᱠᱩ ᱪᱮᱛᱟᱱ ᱨᱮ ᱠᱟᱹᱴᱩᱵ ᱩᱫᱩᱜ ᱠᱟᱛᱮ ᱯᱩᱥᱴᱟᱹᱣ ᱥᱟᱺᱦᱤᱡ ᱠᱚ ᱢᱮᱱ ᱫᱟᱲᱮᱭᱟᱜ ᱠᱟᱱᱟ ᱟᱨ ᱠᱚ ᱧᱮᱞ ᱫᱟᱲᱮᱭᱟᱜ ᱠᱟᱱᱟ᱾ ᱢᱮᱱᱠᱷᱟᱱ 70 ᱞᱟᱠᱷ ᱴᱟᱠᱟ ᱫᱚ ᱟᱡ ᱦᱚᱸ ᱯᱩᱥᱴᱟᱹᱣ ᱥᱟᱺᱦᱤᱡ ᱵᱟᱲᱟᱭᱟ, ᱩᱱᱠᱩ ᱠᱚ ᱤᱫᱤ ᱟᱠᱟᱫ ᱢᱮᱱᱛᱮ ᱯᱮ ᱦᱚᱲ᱾ ᱢᱮᱱᱠᱷᱟᱱ ᱚᱱᱟᱨᱮ ᱜᱩᱞᱤᱠᱟᱸᱰ ᱡᱟᱦᱟᱸ ᱦᱩᱭ ᱞᱮᱱᱟ ᱪᱟ ᱵᱟᱜᱟᱱ ᱨᱮ, ᱚᱱᱟ ᱜᱩᱞᱤᱠᱟᱸᱰ ᱨᱮ ᱚᱠᱚᱭ ᱜᱩᱞᱤ ᱪᱟᱞᱟᱣ ᱟᱠᱟᱫ, ᱚᱱᱟ ᱫᱚ ᱟᱡ ᱫᱚ ᱵᱟᱭ ᱵᱟᱲᱟᱭᱟ᱾ ᱢᱮᱱᱠᱷᱟᱱ ᱥᱟᱞᱠᱷᱟᱱ ᱢᱩᱨᱢᱩ ᱨᱮᱱ ᱠᱟᱹᱢᱤᱭᱟᱹ ᱠᱚᱫᱚ ᱚᱠᱚᱭ ᱦᱚᱸ ᱵᱟᱠᱚ ᱵᱟᱲᱟᱭᱟ ᱡᱮ ᱚᱠᱚᱭ ᱜᱩᱞᱤ ᱟᱠᱟᱫ ᱢᱮᱱᱛᱮ᱾ ᱯᱩᱭᱥᱟᱹ ᱢᱟᱠᱚ ᱤᱫᱤ ᱟᱠᱟᱫ ᱜᱮᱭᱟ ᱩᱱᱠᱩ ᱯᱮ ᱦᱚᱲ ᱮᱠᱥ ᱠᱟᱹᱢᱤᱭᱟᱹ ᱠᱚ, ᱢᱮᱱᱠᱷᱟᱱ ᱚᱱᱟ ᱜᱩᱞᱤᱠᱟᱸᱰ ᱨᱮ ᱚᱠᱚᱭ ᱠᱚ ᱜᱩᱞᱤ ᱠᱚ ᱪᱟᱞᱟᱣ ᱞᱮᱫᱼᱟ, ᱚᱱᱟ ᱫᱚ ᱵᱟᱠᱚ ᱵᱟᱲᱟᱭᱟ᱾ ᱛᱚᱵᱮ ᱢᱟ ᱟᱸᱡᱚᱢ ᱯᱮ ᱪᱮᱫ ᱮ ᱢᱮᱱ ᱟᱠᱟᱫᱟ᱾ ᱱᱤᱨᱫᱳᱥᱤ ᱟᱹᱫᱤᱵᱟᱹᱥᱤ ᱠᱚ ᱪᱮᱛᱟᱱ ᱨᱮ ᱚᱠᱚᱭ ᱪᱚ ᱜᱩᱞᱤ ᱠᱚ ᱪᱟᱞᱟᱣ ᱟᱠᱟᱫ᱾ ᱛᱚᱵᱮ ᱱᱚᱜᱼᱚᱭ ᱟᱯᱮ ᱥᱟᱱᱟᱢ ᱠᱚᱯᱮ ᱟᱸᱡᱚᱢ ᱠᱮᱫ ᱜᱮᱛᱟᱵᱚᱱᱟ ᱟᱨ ᱯᱩᱥᱴᱟᱹᱣ ᱥᱟᱺᱦᱤᱡ ᱯᱮ ᱵᱟᱲᱟᱭ ᱠᱮᱫ ᱜᱮᱛᱟᱵᱚᱱᱟ ᱱᱩᱠᱩ ᱮᱠᱥ ᱠᱟᱹᱢᱤᱭᱟᱹ ᱠᱚ ᱛᱟᱞᱟᱨᱮ ᱛᱤᱱᱟᱹᱜ ᱟᱨᱳᱯ ᱠᱚ ᱞᱟᱜᱟᱣ ᱟᱠᱟᱫᱼᱟ᱾ ᱛᱚᱵᱮ ᱱᱤᱛᱚᱜ ᱫᱷᱟᱹᱨᱤᱡ 70 ᱞᱟᱠᱷ ᱴᱟᱠᱟ ᱨᱮᱱᱟᱜ ᱥᱟᱹᱨᱤ ᱠᱟᱛᱷᱟ ᱵᱟᱝ ᱵᱚ ᱯᱷᱮᱫᱮᱫ ᱯᱷᱤᱫᱽᱞᱤ ᱠᱟᱛᱮ ᱨᱮᱦᱚᱸ, ᱯᱟᱱᱛᱮ ᱚᱰᱚᱠ ᱠᱟᱛᱮ ᱨᱮᱦᱚᱸ ᱥᱟᱹᱨᱤ ᱠᱟᱛᱷᱟ ᱵᱟᱵᱚ ᱥᱟᱵ ᱨᱟᱠᱟᱵ ᱫᱟᱲᱮ ᱟᱠᱟᱣᱫᱟ᱾ ᱛᱚᱵᱮ ᱤᱧ ᱱᱚᱣᱟ ᱜᱤᱧ ᱢᱮᱱᱟ, ᱮᱠᱥ ᱠᱟᱹᱢᱤᱭᱟᱹ ᱠᱚ ᱱᱚᱣᱟ ᱠᱟᱛᱷᱟ ᱜᱤᱧ ᱢᱮᱱ ᱟᱠᱚᱣᱟ, ᱟᱯᱮ ᱦᱚᱸ ᱥᱟᱹᱨᱤ ᱠᱟᱛᱷᱟ ᱯᱮ ᱟᱸᱡᱚᱢ ᱟᱨ ᱯᱮ ᱵᱟᱲᱟᱭ ᱠᱟᱜ ᱠᱷᱟᱱ ᱥᱟᱹᱨᱤ ᱠᱟᱛᱷᱟ ᱜᱮ ᱢᱮᱱ ᱛᱟᱵᱚᱱ ᱯᱮ᱾ ᱟᱨ ᱩᱱᱠᱩ ᱡᱟᱦᱟᱸ ᱛᱤᱱᱟᱹᱜ ᱤᱭᱩᱴᱩᱵᱟᱨ ᱠᱚ ᱢᱮᱱᱟᱜ ᱟᱠᱟᱫ ᱠᱚᱣᱟ, ᱠᱟᱛᱷᱟ ᱠᱚ ᱥᱚᱫᱚᱨ ᱥᱟᱢᱟᱝ ᱠᱟᱜᱼᱟ, ᱡᱟᱦᱟᱸ ᱛᱤᱱᱟᱹᱜ ᱠᱚ ᱜᱷᱟᱹᱞ ᱟᱠᱟᱱ, ᱡᱟᱦᱟᱸ ᱛᱤᱱᱟᱹᱜ ᱠᱚ ᱦᱟᱹᱞᱤᱠ ᱟᱠᱟᱱ, ᱩᱱᱠᱩ ᱠᱚᱣᱟᱜ ᱢᱚᱪᱟ ᱠᱷᱚᱱ ᱜᱮ ᱡᱟᱦᱟᱸ ᱠᱟᱛᱷᱟ ᱠᱚ ᱟᱸᱡᱚᱢ ᱟᱠᱟᱫᱼᱟ, ᱚᱱᱟ ᱠᱟᱛᱷᱟ ᱠᱚᱜᱮ ᱥᱳᱥᱟᱞ ᱢᱤᱰᱤᱭᱟ ᱛᱟᱞᱟ ᱨᱮᱫᱚ ᱠᱚ ᱥᱟᱵ ᱨᱟᱠᱟᱵ ᱟᱠᱟᱫᱼᱟ᱾ ᱡᱟᱦᱟᱸ ᱛᱤᱱᱟᱹᱜ ᱟᱵᱚᱨᱮᱱ ᱵᱚᱭᱦᱟ ᱠᱚ, ᱡᱟᱦᱟᱸ ᱛᱤᱱᱟᱹᱜ ᱤᱭᱩᱴᱩᱵᱟᱨ ᱠᱚ ᱠᱟᱹᱴᱩᱵ ᱩᱫᱩᱜ ᱠᱟᱛᱮ ᱟᱯᱮ ᱯᱮ ᱪᱷᱟᱹᱴᱭᱟᱹᱨᱮᱫ ᱠᱚᱣᱟ ᱟᱨ ᱵᱟᱝ ᱯᱮ FIR ᱟᱠᱚ ᱠᱟᱱᱟ ᱪᱮ ᱯᱮ ᱠᱮᱥ ᱟᱠᱚ ᱠᱟᱱᱟ, ᱛᱚᱵᱮ ᱱᱩᱠᱩ ᱫᱚ ᱡᱟᱦᱟᱸ ᱛᱤᱱᱟᱹᱜ ᱠᱚ ᱜᱩᱞᱤᱠᱟᱸᱰ ᱨᱮᱠᱚ ᱜᱷᱟᱹᱞ ᱦᱚᱪᱚ ᱟᱠᱟᱱ, ᱠᱟᱹᱦᱤᱞ ᱦᱚᱪᱚ ᱟᱠᱟᱱ, ᱡᱟᱦᱟᱸ ᱛᱤᱱᱟᱹᱜ ᱥᱮᱸᱜᱮᱞ ᱜᱩᱞᱤ ᱛᱮᱠᱚ ᱟᱛᱟᱨ ᱦᱚᱪᱚ ᱟᱠᱟᱱ, ᱮᱞᱟᱝ ᱟᱠᱟᱱ, ᱩᱱᱠᱩ ᱜᱮ ᱱᱚᱣᱟ ᱠᱟᱛᱷᱟ ᱫᱚᱠᱚ ᱞᱟᱹᱭ ᱥᱚᱫᱚᱨ ᱥᱟᱢᱟᱝ ᱠᱟᱜᱼᱟ, ᱡᱟᱦᱟᱸ ᱫᱚ ᱱᱩᱠᱩ ᱱᱩᱠᱩ ᱤᱫᱤ ᱠᱟᱛᱮ ᱜᱮ ᱜᱷᱚᱴᱚᱱᱟ ᱠᱚ ᱜᱷᱚᱴᱟᱣᱮᱱᱟ, ᱟᱞᱮ ᱠᱚ ᱱᱚᱝᱠᱟ ᱠᱚ ᱦᱟᱹᱞᱤᱠ ᱟᱠᱟᱫ ᱞᱮᱭᱟ᱾ ᱢᱮᱱᱠᱷᱟᱱ ᱩᱱᱠᱩᱣᱟᱜ ᱢᱚᱪᱟ ᱨᱮᱱᱟᱜ ᱥᱟᱹᱨᱤ ᱠᱟᱛᱷᱟ ᱜᱮ ᱯᱟᱱᱛᱮ ᱚᱰᱚᱠ ᱠᱟᱛᱮ ᱥᱳᱥᱟᱞ ᱢᱤᱰᱤᱭᱟ ᱛᱟᱞᱟ ᱛᱮᱠᱚ ᱥᱚᱫᱚᱨ ᱥᱟᱢᱟᱝ ᱠᱟᱜᱼᱟ᱾ ᱢᱮᱱᱠᱷᱟᱱ ᱩᱱᱠᱩ ᱫᱚ ᱟᱠᱚᱣᱟᱜ ᱩᱭᱦᱟᱹᱨ ᱛᱮᱫᱚ, ᱟᱠᱚᱣᱟᱜ ᱢᱚᱱᱮᱨᱮ ᱪᱤᱱᱛᱟᱹ ᱵᱷᱟᱵᱽᱱᱟ ᱠᱟᱛᱮ ᱫᱚ, ᱜᱚᱲᱦᱚᱱ ᱜᱟᱵᱟᱱ ᱠᱟᱛᱮ ᱫᱚ ᱥᱳᱥᱟᱞ ᱢᱤᱰᱤᱭᱟ ᱛᱟᱞᱟᱛᱮ ᱵᱟᱝ ᱠᱚ ᱥᱚᱫᱚᱨ ᱥᱟᱢᱟᱝ ᱠᱟᱜᱼᱟ᱾ ᱛᱚᱵᱮ ᱵᱮᱴᱟᱨ ᱫᱚ ᱱᱚᱣᱟ ᱜᱮ ᱱᱟᱯᱟᱭᱚᱜᱼᱟ ᱡᱮ ᱵᱩᱜᱤ ᱟᱨ ᱵᱷᱟᱹᱜᱤ ᱫᱚ ᱱᱚᱣᱟ ᱜᱮ ᱦᱩᱭ ᱠᱚᱜᱼᱟ, ᱡᱟᱦᱟᱸᱭ ᱠᱚᱠᱚ ᱜᱩᱞᱤ ᱠᱟᱱᱰ ᱟᱠᱟᱜᱼᱟ, ᱩᱱᱠᱩ ᱪᱮᱛᱟᱱ ᱨᱮ FIR case ᱫᱚᱨᱠᱟᱨ ᱠᱟᱱᱟ, ᱡᱟᱦᱟᱸᱭ ᱠᱚ ᱯᱩᱭᱥᱟᱹ ᱠᱚ ᱤᱫᱤ ᱠᱟᱜᱼᱟ, ᱩᱱᱠᱩ ᱪᱮᱛᱟᱱ ᱨᱮ FIR case ᱫᱚᱨᱠᱟᱨ ᱠᱟᱱᱟ᱾ ᱢᱮᱱᱠᱷᱟᱱ ᱩᱱᱠᱩ ᱠᱚ ᱧᱮᱞ ᱠᱟᱛᱮ ᱨᱮᱦᱚᱸ, ᱩᱱᱠᱩ ᱠᱚ ᱵᱟᱰᱟᱭ ᱠᱟᱛᱮ ᱨᱮᱦᱚᱸ, ᱢᱮᱱᱠᱷᱟᱱ ᱩᱱᱠᱩ ᱪᱮᱛᱟᱱ ᱨᱮ FIR case ᱪᱮᱫᱟᱜ ᱵᱟᱝ ᱦᱩᱭᱩᱜ ᱠᱟᱱᱟ? ᱛᱚᱵᱮ ᱥᱟᱞᱠᱷᱟᱱ ᱢᱩᱨᱢᱩᱣᱟᱜ ᱵᱟᱹᱲᱤᱡ ᱟᱨ ᱵᱷᱩᱞ ᱫᱚ ᱛᱟᱭ ᱱᱚᱣᱟ ᱜᱮ, ᱡᱟᱦᱟᱸᱭ ᱠᱟᱹᱢᱤ ᱠᱟᱱᱟ ᱵᱟᱹᱲᱤᱡ, ᱩᱱᱤ ᱫᱚ ᱵᱟᱭ ᱠᱮᱥᱟᱭ ᱠᱟᱱᱟ ᱪᱮ ᱵᱟᱭ FIR ᱠᱟᱱᱟ᱾ ᱢᱮᱱᱠᱷᱟᱱ ᱡᱟᱦᱟᱸ ᱛᱤᱱᱟᱹᱜ ᱜᱮ ᱟᱡ ᱤᱫᱤ ᱠᱟᱛᱮ ᱠᱟᱛᱷᱟ ᱠᱚ ᱥᱚᱫᱚᱨ ᱥᱟᱢᱟᱝ ᱮᱜᱼᱟ, ᱩᱱᱠᱩ ᱜᱮ ᱵᱟᱹᱭᱨᱤ ᱵᱤᱵᱟᱹᱫ ᱢᱮᱱᱛᱮ ᱪᱮ ᱫᱩᱥᱢᱚᱱ ᱢᱮᱱᱛᱮ ᱢᱚᱱᱮ ᱠᱟᱛᱮ ᱟᱡ ᱫᱚ FIR ᱠᱚ ᱠᱮᱥ ᱟᱠᱚ ᱠᱟᱱᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱡᱚᱛᱚ ᱜᱮ ᱥᱟᱱᱟᱢ ᱠᱚᱯᱮ ᱩᱭᱦᱟᱹᱨ ᱫᱟᱲᱮᱭᱟᱜ ᱠᱟᱱ ᱛᱟᱵᱚᱱᱟ, ᱥᱟᱞᱠᱷᱟᱱ ᱢᱩᱨᱢᱩ ᱟᱨ ᱟᱵᱚ ᱠᱚ ᱛᱟᱞᱟᱨᱮ ᱪᱮ ᱩᱱᱠᱩ ᱡᱟᱦᱟᱸ ᱛᱤᱱᱟᱹᱜ ᱠᱚ ᱜᱷᱟᱹᱞ ᱟᱠᱟᱱ, ᱠᱟᱹᱦᱤᱞ ᱟᱠᱟᱱ ᱦᱚᱲ ᱠᱚ ᱛᱟᱞᱟᱨᱮ ᱡᱟᱦᱟᱸ ᱛᱤᱱᱟᱹᱜ ᱠᱟᱛᱷᱟ ᱜᱟᱹᱨᱩ ᱜᱟᱹᱴᱩ ᱟᱠᱟᱱ, ᱚᱱᱟ ᱠᱚ ᱥᱟᱢᱴᱟᱣ ᱥᱚᱢᱟᱫᱷᱟᱱ ᱞᱟᱹᱜᱤᱫ ᱛᱤᱱᱟᱹᱜ ᱡᱚᱨᱩᱨᱤ ᱠᱟᱱᱟ ᱪᱮ ᱵᱟᱝᱟ, ᱛᱤᱱᱟᱹᱜ ᱞᱟᱹᱠᱛᱤ ᱠᱟᱱᱟ ᱪᱮ ᱵᱟᱝᱟ᱾ ᱛᱚᱵᱮ ᱥᱟᱞᱠᱷᱟᱱ ᱢᱩᱨᱢᱩ ᱫᱚ ᱚᱠᱟ ᱥᱮᱫ ᱨᱮ ᱦᱮᱡ ᱠᱟᱛᱮ, ᱚᱠᱟ ᱥᱮᱫ ᱨᱮ ᱩᱠᱩ ᱠᱟᱛᱮ ᱟᱡ ᱫᱚ ᱦᱚᱲ ᱠᱚᱭ ᱵᱷᱤᱲᱠᱟᱹᱣᱮᱫ ᱠᱚᱣᱟ, ᱦᱚᱲ ᱠᱚᱭ ᱦᱤᱞᱟᱹᱣᱮᱫ ᱠᱚᱣᱟ, ᱢᱮᱱᱠᱷᱟᱱ ᱱᱚᱣᱟ ᱫᱚ ᱟᱹᱰᱤ ᱢᱟᱨᱟᱝ ᱵᱟᱹᱲᱤᱡ ᱠᱟᱱᱟ, ᱟᱹᱰᱤ ᱢᱟᱨᱟᱝ ᱠᱷᱟᱨᱟᱯ ᱠᱟᱱᱟ᱾ ᱡᱟᱦᱟᱸ ᱫᱚ ᱥᱟᱞᱠᱷᱟᱱ ᱢᱩᱨᱢᱩ ᱫᱚ ᱦᱩᱱᱟᱹᱝ ᱟᱡᱟᱜ ᱩᱭᱦᱟᱹᱨ ᱛᱮᱫᱚ ᱡᱟᱦᱟᱸ ᱛᱤᱱᱟᱹᱜ ᱠᱚ ᱠᱟᱹᱦᱤᱞ ᱟᱠᱟᱱ, ᱡᱟᱦᱟᱸ ᱛᱤᱱᱟᱹᱜ ᱠᱚ ᱜᱷᱟᱹᱞ ᱟᱠᱟᱱ, ᱩᱱᱠᱩ ᱠᱚ ᱵᱟᱧᱪᱟᱣ ᱚᱣᱟᱨ ᱞᱟᱹᱜᱤᱫ, ᱡᱟᱦᱟᱸ ᱛᱤᱱᱟᱹᱜ ᱚᱲᱟᱜ ᱟᱛᱟᱨ ᱟᱠᱟᱱ, ᱚᱱᱟ ᱠᱚ ᱤᱬᱤᱡ ᱞᱟᱹᱜᱤᱫ ᱱᱚᱣᱟ ᱟᱡᱟᱜ ᱠᱟᱹᱢᱤ ᱦᱚᱨᱟ ᱠᱩᱨᱩᱢᱩᱴᱩ ᱠᱷᱟᱱ ᱵᱷᱟᱹᱜᱤ ᱟᱨ ᱵᱩᱜᱤ ᱦᱩᱭ ᱠᱚᱜᱼᱟ᱾ ᱢᱮᱱᱠᱷᱟᱱ ᱱᱩᱠᱩ ᱜᱚᱢᱠᱮ ᱡᱟᱦᱟᱸ ᱠᱟᱛᱷᱟ ᱠᱚ ᱢᱮᱱ ᱠᱮᱜᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱜᱮ ᱵᱷᱟᱨᱚᱛ ᱡᱟᱠᱟᱛ ᱨᱮ ᱡᱟᱦᱟᱸ ᱫᱚ ᱢᱚᱬᱮ ᱜᱚᱴᱟᱝ ᱨᱟᱡᱽ ᱨᱮ ᱠᱟᱹᱢᱤ ᱠᱟᱱᱟᱭ ᱦᱟᱥᱟ ᱵᱟᱧᱪᱟᱣ᱾ ᱢᱮᱱᱠᱷᱟᱱ ᱦᱟᱥᱟ ᱵᱟᱧᱪᱟᱣ ᱵᱟᱵᱚᱫ ᱛᱮ ᱠᱟᱛᱷᱟ ᱢᱮᱱ ᱞᱮᱠᱷᱟᱱ ᱚᱠᱟ ᱞᱮᱠᱟ ᱟᱸᱡᱚᱢᱚᱜᱼᱟ ᱟᱨ ᱚᱠᱟ ᱞᱮᱠᱟ ᱯᱮ ᱵᱟᱲᱟᱭ ᱛᱟᱵᱚᱱᱟ, ᱚᱠᱟ ᱞᱮᱠᱟ ᱯᱮ ᱵᱩᱡᱷᱟᱹᱣᱟ, ᱚᱱᱟ ᱦᱚᱸ ᱦᱤᱡᱩᱜ ᱠᱟᱱ ᱵᱷᱤᱰᱤᱭᱳ ᱨᱮ ᱥᱟᱱᱟᱢ ᱠᱚ ᱯᱩᱥᱴᱟᱹᱣ ᱥᱟᱺᱦᱤᱡ ᱟᱸᱡᱚᱢ ᱟᱯᱮ ᱛᱟᱵᱚᱱᱟ ᱵᱷᱚᱭᱮᱥ ᱠᱚᱞ ᱦᱤᱥᱟᱹᱵ ᱛᱮ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱦᱟᱥᱟ ᱵᱷᱟᱥᱟ ᱵᱟᱧᱪᱟᱣ ᱫᱚ ᱥᱟᱱᱟᱢ ᱠᱚ ᱞᱟᱹᱜᱤᱫ ᱫᱚ ᱵᱟᱝᱟ, ᱨᱮᱸᱜᱮᱡ ᱚᱨᱮᱡ ᱦᱚᱲ ᱠᱚ ᱞᱟᱹᱜᱤᱫ ᱫᱚ ᱵᱟᱝᱟ, ᱚᱱᱟ ᱫᱚ ᱟᱠᱚ ᱞᱟᱹᱜᱤᱫ, ᱟᱠᱚ ᱯᱟᱨᱥᱚᱱᱟᱞ ᱞᱟᱹᱜᱤᱫ, ᱟᱠᱚ ᱡᱟᱦᱟᱸ ᱛᱤᱱᱟᱹᱜ ᱠᱚ ᱠᱟᱹᱢᱤ ᱠᱟᱱᱟ, ᱡᱟᱦᱟᱸ ᱛᱤᱱᱟᱹᱜ ᱠᱚ ᱪᱷᱩᱴᱟᱹᱜ ᱠᱟᱱᱟ, ᱩᱱᱠᱩ ᱠᱚ ᱞᱟᱹᱜᱤᱫ ᱚᱱᱟ ᱦᱟᱥᱟ ᱫᱚ᱾ ᱢᱮᱱᱠᱷᱟᱱ ᱟᱵᱚ ᱫᱚ ᱡᱟᱦᱟᱸ ᱛᱤᱱᱟᱹᱜ ᱵᱚ ᱩᱭᱦᱟᱹᱨ ᱟᱠᱟᱫᱼᱟ, ᱡᱟᱦᱟᱸ ᱛᱤᱱᱟᱹᱜ ᱵᱚ ᱵᱟᱲᱟᱭ ᱟᱠᱟᱫᱼᱟ ᱡᱮ ᱥᱟᱞᱠᱷᱟᱱ ᱢᱩᱨᱢᱩ ᱜᱚᱢᱠᱮ ᱪᱮ ᱟᱡᱨᱮᱱ ᱠᱟᱹᱢᱤᱭᱟᱹ ᱠᱚ ᱦᱟᱥᱟ ᱵᱟᱧᱪᱟᱣ ᱠᱚ ᱠᱟᱹᱢᱤ ᱠᱟᱱᱟ, ᱢᱮᱱᱠᱷᱟᱱ ᱦᱟᱥᱟ ᱵᱟᱧᱪᱟᱣ ᱨᱮᱱᱟᱜ ᱩᱭᱦᱟᱹᱨ ᱫᱚ ᱪᱮ ᱢᱚᱪᱟ ᱟᱲᱟᱝ ᱨᱚᱲ ᱜᱮᱛᱟ ᱠᱚ᱾ ᱢᱮᱱᱠᱷᱟᱱ ᱟᱯᱮ ᱩᱭᱦᱟᱹᱨ ᱛᱟᱵᱚᱱ ᱯᱮ, ᱛᱮᱦᱮᱧ ᱡᱩᱫᱤ ᱵᱟᱱᱟᱭ, ᱛᱮᱦᱮᱧ ᱡᱩᱫᱤ ᱟᱲᱮ ᱵᱷᱟᱸᱜᱟᱴᱚᱜᱼᱟ, ᱚᱱᱟ ᱞᱤᱸᱡᱤᱜᱼᱟ ᱫᱟᱜ ᱥᱟᱞᱟᱜ ᱛᱮ ᱦᱟᱥᱟ, ᱚᱱᱟ ᱞᱮᱠᱟᱱ ᱵᱟᱧᱪᱟᱣ ᱦᱚᱸ ᱠᱟᱹᱢᱤ ᱦᱚᱨᱟ ᱦᱚᱸ ᱵᱟᱝ ᱠᱟᱱ ᱛᱟᱭᱟ᱾ ᱪᱮ ᱡᱟᱦᱟᱸ ᱛᱤᱱᱟᱹᱜ ᱟᱡ ᱮ ᱩᱭᱦᱟᱹᱨᱮᱜᱼᱟ, ᱤᱧ ᱫᱚ ᱦᱟᱥᱟᱧ ᱵᱟᱧᱪᱟᱣᱟ, ᱢᱮᱱᱠᱷᱟᱱ ᱦᱟᱥᱟ ᱵᱟᱧᱪᱟᱣ ᱫᱚ ᱟᱡᱟᱜ ᱱᱟᱨᱟ, ᱟᱡᱟᱜ ᱵᱷᱟᱥᱚᱱ, ᱟᱡᱟᱜ ᱨᱚᱲ ᱜᱮᱛᱟᱭ᱾ ᱢᱮᱱᱠᱷᱟᱱ ᱵᱷᱟᱥᱟ ᱵᱟᱧᱪᱟᱣ ᱫᱚ ᱟᱡᱟᱜ ᱚᱱᱛᱚᱨ ᱨᱮ ᱩᱭᱦᱟᱹᱨ ᱫᱚ ᱛᱟᱭ ᱵᱟᱹᱱᱩᱜᱼᱟ, ᱟᱡᱟᱜ ᱜᱟᱹᱦᱤᱨ ᱢᱚᱱᱮ ᱨᱮ ᱪᱤᱱᱛᱟᱹ ᱵᱷᱟᱵᱽᱱᱟ ᱫᱚ ᱵᱟᱹᱱᱩᱜᱼᱟ, ᱡᱟᱦᱟᱸ ᱫᱚ ᱥᱟᱶᱛᱟ ᱥᱚᱢᱟᱡᱽ ᱥᱟᱢᱴᱟᱣ ᱞᱟᱹᱜᱤᱫ, ᱟᱵᱚᱣᱟᱜ ᱡᱟᱹᱛᱤ ᱫᱷᱚᱨᱚᱢ ᱫᱚᱦᱚ ᱞᱟᱹᱜᱤᱫ᱾ ᱱᱚᱣᱟ ᱫᱚ ᱢᱤᱫᱴᱟᱝ ᱵᱷᱟᱥᱚᱱ ᱠᱟᱱᱟ, ᱢᱤᱫᱴᱟᱝ ᱨᱚᱲ ᱠᱟᱱᱟ, ᱢᱤᱫᱴᱟᱝ ᱠᱟᱹᱴᱤᱡ ᱧᱮᱞ ᱦᱚᱪᱚᱜ ᱠᱟᱱᱟ᱾ ᱢᱮᱱᱠᱷᱟᱱ ᱟᱯᱱᱟᱨ ᱡᱩᱫᱤᱢ ᱨᱚᱲᱟ, ᱥᱟᱞᱠᱷᱟᱱ ᱢᱩᱨᱢᱩ ᱪᱮᱞᱟ ᱪᱟᱢᱪᱟ ᱠᱚ ᱠᱩᱞᱤᱭᱟ ᱡᱮ ᱟᱢ ᱫᱚ ᱪᱮᱫ ᱮᱢ ᱪᱤᱠᱟᱹᱭᱟ, ᱟᱢ ᱪᱮᱫ ᱮᱢ ᱠᱟᱹᱢᱤ ᱠᱟᱱᱟ? ᱥᱟᱞᱠᱷᱟᱱ ᱢᱩᱨᱢᱩ ᱡᱟᱦᱟᱸᱭ ᱠᱟᱹᱢᱤ ᱠᱟᱱᱟ, ᱚᱱᱟᱨᱮ ᱵᱟᱹᱭᱨᱤ ᱵᱤᱵᱟᱹᱫ ᱟᱞᱚᱢ ᱛᱤᱸᱜᱩᱱᱟ᱾ ᱡᱚᱠᱷᱚᱱ ᱵᱟᱢ ᱠᱟᱹᱢᱤ ᱠᱟᱱᱟ, ᱡᱟᱦᱟᱸᱭ ᱠᱟᱹᱢᱤ ᱠᱟᱱᱟ ᱩᱱᱤ ᱠᱟᱹᱢᱤ ᱦᱚᱪᱚᱭ ᱢᱮ᱾ ᱦᱮᱸ ᱛᱮ ᱵᱷᱟᱞᱟ, ᱦᱮᱸ ᱵᱚᱭᱦᱟ, ᱦᱮᱸ ᱢᱤᱥᱤ ᱠᱚ, ᱦᱮᱸ ᱜᱚᱢᱠᱮ ᱠᱚ, ᱡᱟᱦᱟᱸᱭ ᱡᱩᱫᱤ ᱵᱟᱹᱲᱤᱡ ᱮ ᱠᱟᱹᱢᱤᱭᱟ ᱟᱵᱚᱣᱟᱜ ᱢᱮᱫ ᱥᱟᱢᱟᱝ ᱨᱮ, ᱪᱮᱫ ᱩᱱᱤ ᱢᱮᱫ ᱠᱚᱭᱚᱜ ᱠᱟᱛᱮ ᱨᱮᱦᱚᱸ, ᱧᱮᱧᱟᱢ ᱠᱟᱛᱮ ᱨᱮᱦᱚᱸ, ᱪᱮᱫ ᱟᱵᱚ ᱫᱚ ᱠᱟᱬᱟ ᱠᱚ ᱞᱮᱠᱟ ᱵᱚ ᱛᱷᱤᱨ ᱠᱚᱜᱼᱟ? ᱛᱚᱵᱮ ᱚᱱᱟᱜᱮ, ᱡᱟᱦᱟᱸ ᱱᱟᱯᱟᱭᱚᱜᱼᱟ, ᱚᱱᱟ ᱡᱚᱛᱚ ᱜᱮ ᱱᱟᱯᱟᱭ ᱵᱚ ᱢᱮᱱᱟ, ᱡᱟᱦᱟᱸ ᱵᱟᱹᱲᱤᱡᱼᱟ, ᱚᱱᱟ ᱫᱚ ᱠᱚᱸᱫᱟᱭ ᱦᱚᱸ ᱟᱸ ᱩᱸ ᱠᱟᱛᱮ ᱢᱮᱢᱮᱱ ᱥᱟᱱᱟ ᱜᱮᱭᱟ ᱡᱮ ᱱᱚᱣᱟ ᱫᱚ ᱵᱟᱹᱲᱤᱡ ᱜᱮᱭᱟ ᱢᱮᱱᱛᱮ᱾ ᱛᱚᱵᱮ ᱤᱱᱟᱹ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱵᱟᱹᱲᱤᱡ ᱨᱮᱫᱚ ᱟᱠᱚᱴ ᱫᱟᱵᱚᱱ ᱱᱤᱦᱟᱹᱛᱤ ᱦᱩᱭᱩᱜ ᱢᱟ, ᱦᱩᱰᱤᱧ ᱦᱚᱲ ᱪᱮ ᱥᱮᱬᱟ ᱦᱚᱲ ᱡᱟᱦᱟᱸᱭ ᱜᱮ ᱦᱩᱭ ᱟᱠᱟᱱ, ᱚᱱᱟᱨᱮ ᱢᱟᱱᱟᱣ ᱵᱟᱛᱟᱣ ᱟᱞᱚᱯᱮ ᱫᱚᱦᱚᱭ ᱛᱟᱵᱚᱱᱟ, ᱵᱚᱨ ᱵᱚᱛᱚᱨ ᱟᱞᱚᱯᱮ ᱫᱚᱦᱚᱭᱟ, ᱦᱤᱢᱢᱚᱛ ᱥᱟᱞᱟᱜ ᱛᱮ ᱠᱟᱹᱢᱤ ᱛᱟᱵᱚᱱ ᱯᱮ᱾ ᱡᱟᱦᱟᱸᱭ ᱥᱮᱬᱟ ᱨᱮᱦᱚᱸᱭ, ᱟᱯᱟᱛ ᱦᱚᱸ ᱦᱩᱭᱩᱜ ᱨᱮᱦᱚᱸ, ᱢᱮᱱᱠᱷᱟᱱ ᱵᱟᱹᱲᱤᱡ ᱠᱟᱹᱢᱤ ᱨᱮᱫᱚ ᱨᱩᱠᱟᱹᱣ ᱟᱨ ᱟᱠᱚᱴ ᱱᱤᱦᱟᱹᱛ ᱫᱚᱨᱠᱟᱨ ᱠᱟᱱᱟ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱰᱷᱮᱨ ᱛᱮᱫ ᱵᱟᱹᱲᱤᱡ ᱫᱚ ᱱᱚᱣᱟ ᱜᱤᱧ ᱵᱩᱡᱷᱟᱹᱣᱮᱫᱼᱟ, ᱥᱟᱞᱠᱷᱟᱱ ᱢᱩᱨᱢᱩ ᱡᱟᱦᱟᱸ ᱩᱭᱦᱟᱹᱨ ᱠᱟᱛᱮ, ᱡᱟᱦᱟᱸ ᱥᱟᱵ ᱨᱟᱠᱟᱵ ᱠᱟᱛᱮ ᱠᱟᱹᱢᱤ ᱦᱚᱨᱟᱭ ᱢᱮᱱᱮᱫ ᱨᱮᱦᱚᱸ, ᱨᱚᱲᱮᱫ ᱨᱮᱦᱚᱸᱭ, ᱢᱮᱱᱠᱷᱟᱱ ᱚᱱᱟ ᱫᱚ ᱥᱟᱹᱨᱤ ᱫᱚ ᱛᱟᱭ ᱵᱟᱝ ᱠᱟᱱᱟ᱾ ᱚᱱᱟ ᱫᱚ ᱠᱷᱟᱹᱞᱤ ᱜᱮᱭᱟ, ᱮᱲᱮ ᱜᱮᱭᱟ, ᱢᱤᱪᱷᱟᱹ ᱜᱮᱭᱟ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱟᱯᱮ ᱩᱭᱦᱟᱹᱨ ᱛᱟᱵᱚᱱ ᱯᱮ, ᱛᱮᱦᱮᱧ ᱡᱟᱦᱟᱸᱭ ᱠᱟᱛᱷᱟᱭ ᱚᱰᱚᱠ ᱠᱮᱜᱼᱟ, ᱡᱟᱦᱟᱸᱭ ᱥᱚᱫᱚᱨ ᱥᱟᱢᱟᱝ ᱠᱮᱜᱼᱟᱭ, ᱡᱟᱦᱟᱸ ᱫᱚ ᱜᱷᱟᱹᱞ ᱟᱠᱟᱱ, ᱠᱟᱹᱦᱤᱞ ᱟᱠᱟᱱ ᱦᱚᱲ ᱠᱚ, ᱥᱮᱸᱜᱮᱞ ᱥᱟᱨ ᱛᱮᱠᱚ ᱛᱮᱨᱟᱝ ᱟᱠᱟᱱ ᱦᱚᱲ ᱠᱚ ᱡᱟᱦᱟᱸ ᱠᱟᱛᱷᱟ ᱠᱚ ᱞᱟᱹᱭ ᱥᱚᱫᱚᱨ ᱥᱟᱢᱟᱝ ᱠᱟᱜᱼᱟ, ᱚᱱᱟ ᱠᱚᱜᱮ ᱥᱟᱵ ᱨᱟᱠᱟᱵ ᱠᱟᱛᱮ ᱥᱳᱥᱟᱞ ᱢᱤᱰᱤᱭᱟ ᱛᱟᱞᱟᱨᱮ ᱡᱷᱟᱨᱟ ᱯᱟᱥᱱᱟᱣ ᱫᱚ ᱪᱮᱫ ᱚᱯᱨᱟᱫᱷ ᱠᱟᱱᱟ, ᱵᱟᱹᱲᱤᱡ ᱠᱟᱱᱟ? ᱛᱚᱵᱮ ᱤᱧ ᱫᱩᱧ ᱢᱮᱱᱟ ᱵᱟᱝ᱾ ᱛᱚᱵᱮ ᱡᱟᱦᱟᱸ ᱛᱤᱱᱟᱹᱜ ᱜᱮ ᱤᱭᱩᱴᱩᱵᱟᱨ ᱠᱚ ᱥᱳᱥᱟᱞ ᱢᱤᱰᱤᱭᱟ ᱛᱟᱞᱟᱨᱮ ᱠᱷᱚᱵᱚᱨ ᱠᱚ ᱯᱟᱥᱱᱟᱣ ᱟᱠᱟᱫ, ᱡᱷᱟᱨᱟᱣ ᱟᱠᱟᱫ ᱠᱚ, ᱦᱟᱱᱛᱮ ᱱᱟᱛᱮᱱᱟᱜ ᱦᱟᱹᱨ ᱦᱟᱞᱟᱝ ᱠᱟᱛᱮ, ᱛᱚᱵᱮ ᱩᱱᱠᱩ ᱠᱚᱣᱟᱜ ᱵᱟᱹᱲᱤᱡ ᱫᱚ ᱵᱟᱹᱱᱩᱜᱼᱟ᱾ ᱚᱱᱟ ᱛᱟᱞᱟᱨᱮ ᱪᱮᱫ ᱵᱟᱹᱲᱤᱡ ᱢᱮᱱᱟᱜᱼᱟ, ᱚᱱᱟ ᱠᱚ ᱥᱚᱢᱟᱫᱷᱟᱱ ᱥᱚᱝᱥᱳᱫᱷᱚᱱ ᱫᱚᱨᱠᱟᱨ ᱠᱟᱱᱟ᱾ ᱟᱢ ᱦᱚᱸ ᱡᱩᱫᱤ ᱵᱟᱹᱲᱤᱡ ᱛᱮᱠᱚ, ᱠᱷᱟᱹᱞᱤ ᱛᱮᱠᱚ ᱚᱯᱚᱢᱟᱱᱮᱫ ᱢᱮᱭᱟ, ᱮᱱᱠᱷᱟᱱ ᱚᱯᱚᱢᱟᱱ ᱥᱩᱫᱷᱟᱹᱨ ᱞᱟᱹᱜᱤᱫ ᱛᱮ ᱟᱢᱟᱜ ᱚᱱᱟ ᱵᱟᱹᱲᱤᱡ ᱠᱟᱹᱢᱤ ᱥᱟᱢᱴᱟᱣ ᱞᱟᱹᱜᱤᱫ ᱛᱮ ᱥᱚᱫᱚᱨ ᱥᱟᱢᱟᱝ ᱦᱩᱭᱩᱜᱼᱟ᱾ ᱢᱮᱱᱠᱷᱟᱱ ᱩᱱᱤ ᱡᱟᱦᱟᱸᱭ ᱨᱚᱨᱚᱲ ᱠᱟᱱᱟᱭ, ᱡᱟᱦᱟᱸᱭ ᱩᱱᱤ ᱢᱮᱢᱮᱱ ᱠᱟᱱᱟᱭ, ᱩᱱᱤ ᱪᱮᱛᱟᱱ ᱨᱮ FIR case ᱢᱟᱲᱟᱝ ᱨᱮ ᱟᱢ ᱩᱭᱦᱟᱹᱨ ᱢᱮ ᱜᱟᱹᱦᱤᱨ ᱢᱚᱱᱮᱛᱮ ᱡᱮ ᱯᱟᱪᱮᱫ ᱟᱢ ᱫᱚ ᱵᱷᱩᱞᱮᱫ᱾ ᱚᱱᱟᱛᱮ ᱟᱵᱚ ᱠᱚ ᱛᱟᱞᱟᱨᱮ ᱡᱩᱫᱤ ᱱᱚᱝᱠᱟ ᱵᱷᱩᱞ ᱵᱟᱹᱲᱤᱡ ᱱᱤᱡᱮ ᱛᱮᱦᱚᱸ ᱵᱟᱵᱚ ᱩᱭᱦᱟᱹᱨᱟ, ᱱᱤᱡᱮᱨᱟᱜ ᱵᱷᱩᱞ ᱱᱤᱡᱮ ᱛᱮ ᱵᱟᱵᱚ ᱩᱭᱦᱟᱹᱨᱟ, ᱛᱚᱵ ᱛᱚᱠ ᱟᱵᱚ ᱫᱚ ᱱᱚᱝᱠᱟ ᱚᱫᱷᱤᱠᱞᱟᱹ, ᱟᱵᱚ ᱵᱷᱟᱝ ᱠᱟᱬᱟ, ᱟᱵᱚ ᱯᱟᱹᱯᱤ ᱵᱚ ᱵᱮᱱᱟᱜ ᱜᱮᱭᱟ᱾ ᱛᱮᱦᱮᱧ ᱫᱚ ᱥᱮᱬᱟ ᱦᱚᱲ ᱟᱠᱟᱱᱟ ᱢᱮᱱᱛᱮ ᱟᱞᱚᱢ ᱩᱭᱦᱟᱹᱨᱚᱜᱼᱟ, ᱤᱧ ᱜᱤᱧ ᱢᱟᱨᱟᱝ ᱟᱠᱟᱱᱟ, ᱦᱩᱰᱤᱧ ᱦᱚᱲ ᱵᱟᱠᱚ ᱢᱮᱱ ᱫᱟᱲᱮᱭᱟᱢᱟ᱾ ᱟᱢᱛᱮ ᱩᱭᱦᱟᱹᱨᱚᱜ ᱢᱮ ᱡᱮ ᱪᱮᱫ ᱮᱢ ᱪᱤᱠᱟᱹᱭᱮᱫᱼᱟ, ᱚᱠᱟᱨᱮ ᱢᱮᱱᱟᱢᱟ, ᱪᱮᱫ ᱮᱢ ᱪᱤᱠᱟᱹᱭᱮᱫᱼᱟ, ᱪᱮᱫ ᱮᱢ ᱠᱟᱹᱢᱤ ᱠᱟᱱᱟ, ᱚᱱᱟ ᱱᱤᱡᱮ ᱛᱮᱦᱚᱸ ᱟᱹᱱᱩᱵᱷᱟᱹᱵᱤ ᱢᱮ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝ ᱜᱚᱢᱠᱮ ᱠᱚ, ᱫᱮ ᱥᱟᱹᱨᱤ ᱠᱟᱛᱷᱟ ᱯᱟᱱᱛᱮ ᱯᱟᱸᱡᱟ ᱨᱮ, ᱯᱷᱮᱫᱮ ᱯᱷᱤᱫᱽᱨᱤ ᱨᱮ ᱫᱮᱵᱚᱱ ᱛᱟᱦᱮᱱᱟ, ᱫᱮᱵᱚᱱ ᱨᱤᱠᱟᱹᱭ ᱢᱟ, ᱟᱵᱚ ᱠᱚ ᱛᱟᱞᱟᱨᱮ ᱡᱩᱢᱤᱫ ᱫᱮᱵᱚᱱ ᱟᱹᱜᱩᱭ ᱢᱟ᱾ ᱛᱚᱵᱮ ᱤᱧᱟᱹᱜ ᱱᱮᱦᱚᱨ ᱫᱚ ᱱᱚᱣᱟ ᱜᱮ, ᱡᱟᱦᱟᱸ ᱛᱤᱱᱟᱹᱜ ᱜᱮ ᱤᱭᱩᱴᱩᱵᱟᱨ ᱠᱚ ᱢᱮᱱᱟᱜ ᱟᱠᱟᱫ ᱠᱚᱣᱟ ᱟᱨ ᱤᱭᱩᱴᱩᱵᱽ ᱨᱮᱠᱚ ᱠᱟᱹᱢᱤ ᱠᱟᱱ, ᱦᱟᱱᱛᱮ ᱱᱟᱛᱮᱱᱟᱜ ᱠᱷᱚᱵᱚᱨ ᱠᱚ ᱯᱟᱱᱛᱮ ᱚᱰᱚᱠ ᱠᱟᱛᱮ ᱠᱚ ᱥᱚᱫᱚᱨ ᱥᱟᱢᱟᱝ ᱮᱫ, ᱛᱚᱵᱮ ᱚᱱᱟᱨᱮ ᱩᱱᱠᱩ ᱴᱮᱠᱟᱣ ᱟᱠᱚᱴ ᱫᱟᱵᱚᱱ ᱪᱮ FIR case ᱟᱞᱚ ᱦᱩᱭᱩᱜ ᱢᱟ᱾ ᱟᱨ ᱤᱧᱟᱹᱜ ᱢᱮᱱ ᱫᱚ ᱱᱚᱣᱟ ᱜᱮ, ᱡᱟᱦᱟᱸ ᱛᱟᱞᱟᱨᱮ ᱵᱟᱹᱲᱤᱡ ᱦᱩᱭᱩᱜᱼᱟ, ᱡᱟᱦᱟᱸ ᱵᱷᱤᱛᱤᱨ ᱨᱮ ᱵᱟᱹᱲᱤᱡ ᱦᱩᱭᱩᱜᱼᱟ, ᱚᱱᱟᱨᱮ ᱥᱚᱢᱟᱫᱷᱟᱱ ᱥᱚᱝᱥᱳᱫᱷᱚᱱ ᱱᱤᱦᱟᱹᱛᱤ ᱦᱩᱭᱩᱜ ᱛᱟᱵᱚᱱ ᱢᱟ᱾ ᱛᱚᱵᱮ ᱢᱟ ᱠᱷᱮᱲᱮ ᱯᱮᱴᱮ ᱢᱟ ᱫᱤᱱᱟᱹᱢ ᱦᱤᱞᱳᱜ ᱱᱚᱝᱠᱟ ᱜᱮ ᱛᱟᱵᱚᱱ ᱢᱮᱱᱟᱜ ᱟᱠᱟᱫ ᱜᱮᱭᱟ᱾ ᱛᱚᱵᱮ ᱠᱷᱮᱲᱮ ᱯᱮᱴᱮ ᱪᱤᱠᱟᱹᱛᱮ ᱵᱚ ᱪᱟᱵᱟᱭᱟ, ᱪᱤᱠᱟᱹᱛᱮ ᱵᱚ ᱡᱩᱢᱤᱫᱚᱜᱼᱟ, ᱪᱤᱠᱟᱹᱛᱮ ᱡᱟᱦᱟᱸ ᱛᱤᱱᱟᱹᱜ ᱟᱵᱚᱣᱟᱜ ᱟᱣᱟᱡᱽ, ᱡᱟᱦᱟᱸ ᱛᱤᱱᱟᱹᱜ ᱟᱲᱟᱝ ᱵᱚ ᱥᱚᱫᱚᱨ ᱥᱟᱢᱟᱝ ᱮᱜᱼᱟ, ᱚᱱᱟ ᱟᱣᱟᱡᱽ ᱟᱲᱟᱝ ᱚᱱᱛᱚᱨ ᱢᱚᱱᱮᱛᱮ ᱥᱟᱵ ᱨᱟᱠᱟᱵ ᱠᱟᱛᱮ ᱚᱱᱟ ᱜᱮᱵᱚᱱ ᱠᱟᱹᱢᱤ ᱠᱷᱟᱱ, ᱚᱱᱟ ᱜᱮᱵᱚ ᱦᱚᱨ ᱰᱟᱦᱟᱨ ᱵᱚ ᱯᱟᱱᱛᱮ ᱯᱟᱸᱡᱟᱭ ᱠᱷᱟᱱ, ᱚᱱᱟ ᱜᱮ ᱱᱟᱯᱟᱭᱚᱜᱼᱟ᱾ ᱢᱮᱱᱠᱷᱟᱱ ᱢᱤᱫᱴᱟᱝ ᱵᱷᱟᱥᱚᱱ, ᱢᱤᱫᱴᱟᱝ ᱨᱚᱲ, ᱚᱱᱟ ᱮᱠᱞᱟ ᱥᱩᱢᱩᱝ ᱫᱚ ᱵᱟᱝ, ᱟᱢᱟᱜ ᱚᱱᱛᱚᱨ ᱛᱮ, ᱟᱢᱟᱜ ᱜᱟᱹᱦᱤᱨ ᱩᱭᱦᱟᱹᱨ ᱛᱮ ᱥᱟᱶᱛᱟ ᱥᱚᱢᱟᱡᱽ ᱡᱟᱹᱛᱤ ᱫᱷᱚᱨᱚᱢ ᱡᱩᱫᱤᱢ ᱥᱟᱢᱴᱟᱣᱮᱜᱼᱟ, ᱮᱱᱠᱷᱟᱱ ᱡᱟᱹᱛᱤ ᱫᱷᱚᱨᱚᱢ ᱥᱚᱞᱚ ᱵᱚᱠᱚᱜ ᱵᱟᱝ ᱠᱟᱛᱮ ᱡᱟᱦᱟᱸ ᱵᱟᱹᱲᱤᱡᱚᱜ ᱠᱟᱱᱟ, ᱵᱟᱹᱲᱛᱤᱜ ᱠᱟᱱᱟ, ᱚᱱᱟ ᱫᱚ ᱥᱚᱢᱟᱫᱷᱟᱱ ᱥᱚᱢᱟᱱ ᱛᱮ, ᱱᱟᱯᱟᱭ ᱛᱮ, ᱠᱚᱢ ᱠᱟᱛᱮ ᱟᱹᱜᱩ ᱠᱟᱛᱮ ᱨᱮᱦᱚᱸ ᱥᱚᱢᱟᱡᱽ ᱥᱟᱶᱛᱟ ᱠᱷᱚᱱ ᱟᱞᱚᱵᱚᱱ ᱥᱟᱦᱟᱭ ᱢᱟ, ᱟᱞᱚᱵᱚᱱ ᱮᱛᱚᱢᱟ, ᱟᱞᱚᱵᱚᱱ ᱮᱨᱮᱲ ᱢᱟ, ᱱᱚᱣᱟ ᱜᱮ ᱤᱧᱟᱹᱜ ᱢᱮᱱ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱛᱚᱵᱮ ᱡᱟᱦᱟᱸ ᱛᱤᱱᱟᱹᱜ ᱜᱮ 70 ᱞᱟᱠᱷ ᱴᱟᱠᱟ ᱨᱮᱱᱟᱜ ᱠᱟᱛᱷᱟ ᱠᱚ ᱦᱟᱱᱛᱮ ᱱᱟᱛᱮ ᱟᱠᱟᱱ, ᱫᱮᱵᱚᱱ ᱥᱟᱢᱴᱟᱣ ᱢᱟ᱾ ᱟᱨ ᱫᱮ ᱥᱟᱢᱴᱟᱣ ᱠᱟᱛᱮ ᱡᱟᱦᱟᱸ ᱛᱤᱱᱟᱹᱜ ᱜᱮ ᱵᱟᱹᱲᱤᱡ ᱟᱠᱟᱱ, ᱚᱱᱟ ᱵᱟᱹᱲᱤᱡ ᱦᱚᱸᱵᱚ ᱥᱩᱫᱷᱟᱹᱨ ᱥᱩᱥᱟᱹᱨ ᱠᱟᱜ ᱢᱟ᱾ ᱟᱨ ᱡᱟᱦᱟᱸ ᱛᱤᱱᱟᱹᱜ ᱜᱮ ᱟᱵᱚᱨᱮᱱ ᱵᱚᱭᱦᱟ ᱢᱤᱥᱤ ᱠᱚ ᱦᱟᱞᱮ ᱰᱟᱞᱮ ᱨᱮ ᱢᱮᱱᱟᱜ ᱟᱠᱟᱫ ᱠᱚᱣᱟ, ᱫᱮ ᱩᱱᱠᱩ ᱠᱚᱦᱚᱸ ᱡᱟᱭᱜᱟ ᱵᱚ ᱧᱟᱢ ᱟᱠᱚ ᱢᱟ᱾ ᱟᱨ ᱟᱵᱚ ᱞᱮᱠᱟᱜᱮ ᱩᱱᱠᱩ ᱦᱚᱸᱵᱚ ᱧᱮᱞ ᱦᱚᱪᱚ ᱠᱚᱢᱟ, ᱨᱮᱸᱜᱮᱡ ᱚᱨᱮᱡ ᱫᱮᱭᱟ ᱥᱟᱦᱟ ᱠᱟᱛᱮ ᱟᱠᱚ ᱦᱚᱸ ᱫᱮ ᱢᱤᱫ ᱵᱮᱲᱟ ᱵᱟᱥᱠᱮ ᱫᱟᱜ ᱢᱟᱹᱰᱤ ᱡᱚᱢ ᱠᱟᱛᱮ ᱨᱮᱦᱚᱸ ᱟᱠᱚᱣᱟᱜ ᱢᱚᱱᱮ ᱡᱤᱣᱤ ᱫᱮ ᱡᱤᱭᱟᱹᱲ ᱛᱟᱦᱮᱱ ᱢᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱪᱟ ᱵᱟᱜᱟᱱ ᱵᱟᱵᱚᱫ ᱤᱫᱤ ᱠᱟᱛᱮ ᱫᱚᱦᱲᱟ ᱜᱟᱯᱟᱞᱢᱟᱨᱟᱣ ᱠᱷᱟᱴᱚ ᱢᱟᱪᱷᱟ ᱵᱷᱤᱰᱤᱭᱳ ᱫᱚ ᱱᱮᱰᱮ ᱜᱮᱵᱚ ᱠᱮᱪᱮᱫ ᱰᱩᱜᱤᱭᱟ᱾ ᱟᱨᱦᱚᱸ ᱚᱠᱛᱚ ᱠᱚ ᱧᱟᱢᱚᱜ ᱠᱷᱟᱱ ᱱᱚᱝᱠᱟ ᱜᱮ ᱟᱯᱮ ᱠᱚ ᱛᱟᱞᱟᱛᱮ ᱱᱟᱣᱟ ᱱᱟᱣᱟ ᱱᱟᱯᱟᱭ ᱱᱟᱯᱟᱭ ᱩᱭᱦᱟᱹᱨ ᱟᱹᱜᱩ ᱠᱟᱛᱮᱧ ᱦᱮᱡ ᱥᱮᱴᱮᱨᱚᱜ ᱛᱟᱵᱚᱱᱟ᱾ ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱞᱟᱜ ᱡᱚᱯᱲᱟᱣ ᱛᱟᱦᱮᱱ ᱛᱟᱵᱚᱱ ᱯᱮ᱾ ᱛᱚᱵᱮ ᱤᱧᱟᱹᱜ ᱱᱮᱦᱚᱨ ᱫᱚ ᱱᱚᱣᱟ ᱜᱮ, ᱢᱟ ᱤᱭᱩᱴᱩᱵᱟᱨ ᱪᱮᱛᱟᱱ ᱨᱮ ᱠᱮᱥ FIR ᱟᱞᱚ ᱦᱩᱭᱩᱜ ᱢᱟ᱾ ᱢᱟ ᱮᱱᱠᱷᱟᱱ ᱢᱩᱪᱟᱹᱫ ᱵᱮᱲᱟ ᱨᱮ ᱫᱚᱦᱲᱟ ᱛᱮ ᱫᱮ ᱥᱟᱱᱟᱢ ᱠᱚ ᱡᱚᱦᱟᱨ᱾